ᱦᱮᱸ, ᱵᱚᱛᱚᱨ ᱦᱚᱪᱚᱭᱮᱫ ᱞᱮᱭᱟ ᱠᱚ, ᱜᱚᱡ ᱯᱮᱭᱟ ᱞᱮ, ᱟᱨᱦᱚᱸ ᱯᱟᱹᱦᱤᱞ ᱪᱮᱫ ᱞᱮᱠᱟ ᱜᱷᱚᱴᱱᱟ ᱦᱩᱭ ᱞᱮᱱᱟ, ᱚᱱᱠᱟ ᱜᱮ ᱟᱨᱦᱚᱸ ᱞᱮ ᱜᱷᱚᱴᱱᱟᱭᱟ᱾ ᱱᱤᱛ ᱦᱚᱸ ᱞᱩᱴ ᱠᱮᱥ ᱡᱚᱛᱚ ᱩᱞᱴᱟᱹᱣ ᱛᱮ ᱟᱯᱮ ᱨᱮᱜᱮ? ᱟᱞᱮ ᱨᱮᱠᱚ ᱩᱞᱴᱟᱹᱣ ᱠᱮᱫᱟ᱾ ᱵᱚᱞᱮ ᱩᱯᱚᱨ ᱠᱷᱚᱱ ᱩᱱᱠᱩ ᱯᱩᱨᱟᱹ ᱟᱛᱳ ᱠᱚ ᱡᱮᱨᱮᱫ ᱮᱫᱟ, ᱟᱨ ᱩᱯᱚᱨ ᱜᱮ ᱟᱯᱮ ᱜᱮ ᱠᱮᱥ ᱠᱚ ᱴᱷᱩᱠᱟᱹᱣ ᱯᱮᱭᱟ? ᱠᱮᱥ ᱠᱚ ᱴᱷᱩᱠᱟᱹᱣ᱾ ᱠᱷᱚᱱ ᱢᱟᱸᱜᱟᱣ ᱠᱟᱛᱮ, ᱵᱟᱱᱟᱨ ᱴᱚᱞᱟ ᱠᱚ ᱜᱷᱮᱨᱟᱣ ᱠᱟᱛᱮ, ᱡᱚᱜᱮ ᱟᱛᱳ ᱨᱮᱠᱚ ᱛᱟᱦᱮᱸ ᱠᱟᱱ, ᱩᱱᱠᱩ ᱠᱚ ᱜᱚᱡ ᱠᱮᱫ ᱠᱚᱣᱟ, ᱟᱨ ᱥᱮᱸᱜᱮᱞ ᱨᱮᱦᱚᱸ ᱠᱚ ᱨᱟᱯᱟᱜ ᱠᱮᱫ ᱠᱚᱣᱟ᱾ ᱠᱮᱥ ᱫᱚ ᱩᱱᱠᱩ ᱫᱚᱠᱚ ᱮᱠ ᱛᱟᱨᱯᱷᱟ ᱠᱚ ᱰᱤᱜᱽᱨᱤ ᱠᱮᱫᱟ᱾ ᱟᱪᱪᱷᱟ᱾ ᱟᱞᱮ ᱩᱯᱚᱨ ᱨᱮ ᱞᱩᱴ ᱠᱮᱥ, ᱰᱟᱠᱮᱛᱤ ᱠᱮᱥ ᱠᱚ ᱞᱟᱜᱟᱣ ᱠᱮᱫᱟ᱾ ᱤᱫᱷᱟᱨ, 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 ᱦᱟᱸ᱾ ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱯᱩᱨᱱᱤᱭᱟ ᱫᱷᱟᱢᱫᱟᱦᱟ ᱯᱨᱚᱠᱷᱚᱸᱰ, ᱟᱨ ᱱᱤᱭᱟᱹ ᱞᱚ ᱪᱟᱸᱫᱣᱟ, ᱟᱭᱢᱟ ᱟᱛᱳ ᱠᱚ ᱵᱟᱲᱟᱭᱟ ᱞᱚ ᱪᱟᱸᱫᱣᱟ᱾ ᱟᱨ ᱞᱚ ᱪᱟᱸᱫᱣᱟ ᱪᱮᱫ ᱞᱟᱹᱜᱤᱫ ᱠᱚ ᱧᱩᱛᱩᱢᱟᱜ ᱠᱟᱱᱟ, ᱚᱱᱟ ᱦᱚᱸᱧ ᱞᱟᱹᱭ ᱵᱟᱲᱟᱭ ᱦᱚᱪᱚ ᱯᱮᱭᱟ᱾ ᱟᱫᱚ ᱚᱱᱟ ᱞᱚ ᱪᱟᱸᱫᱣᱟ ᱟᱛᱳ ᱨᱮᱜᱮᱧ ᱥᱮᱴᱮᱨ ᱟᱠᱟᱱᱟ᱾ ᱱᱚᱰᱮᱧ ᱞᱟᱹᱭ ᱟᱯᱮ ᱠᱟᱱᱟ, 1971 ᱨᱮ ᱚᱱᱠᱟ, ᱠᱤᱛᱱᱟ? 22 ᱱᱚᱵᱷᱮᱢᱵᱚᱨ 1971 ᱨᱮ ᱚᱱᱠᱟᱱ ᱜᱷᱚᱴᱱᱟ ᱦᱩᱭ ᱞᱮᱱᱟ ᱟᱹᱫᱤᱵᱟᱹᱥᱤ ᱛᱟᱞᱟᱨᱮ, ᱟᱹᱫᱤᱵᱟᱹᱥᱤ ᱥᱟᱱᱛᱟᱞ ᱛᱟᱞᱟᱨᱮ, ᱡᱮ ᱵᱚᱞᱮ ᱵᱟᱨ ᱟᱛᱳ ᱮᱥᱮᱫ ᱠᱟᱛᱮ ᱠᱚ ᱨᱟᱯᱟᱜ ᱠᱮᱫ ᱠᱚᱣᱟ, ᱜᱳᱰᱳ ᱞᱮᱠᱟ ᱠᱚ ᱨᱟᱯᱟᱜ ᱠᱮᱫ ᱠᱚᱣᱟ᱾ ᱞᱮᱠᱤᱱ ᱟᱭᱢᱟ ᱦᱚᱲ ᱠᱚ ᱜᱚᱡ ᱮᱱᱟ, ᱟᱨ ᱞᱮᱠᱤᱱ ᱚᱸᱰᱮ ᱵᱚᱞᱮ 14 ᱴᱤ ᱠᱚ ᱩᱫᱩᱜ ᱟᱠᱚ ᱠᱟᱱᱟ᱾ ᱟᱫᱚ ᱱᱤᱛᱚᱜ ᱵᱟᱰᱟᱭ ᱦᱚᱪᱚᱭᱮᱫ ᱠᱚᱣᱟ ᱥᱮ ᱟᱸᱡᱚᱢᱟ ᱱᱚᱰᱮᱱ ᱠᱚ ᱡᱤᱛᱱᱟ ᱥᱛᱷᱟᱱᱤᱭᱚ ᱢᱮᱱᱟᱜ ᱠᱚᱣᱟ ᱥᱮ ᱱᱤᱭᱟᱹ ᱟᱛᱳ ᱨᱮᱱ ᱦᱚᱲ ᱢᱮᱱᱟᱜ ᱠᱚᱣᱟ, ᱢᱩᱠ ᱦᱚᱲ, ᱩᱱᱠᱩ ᱴᱷᱮᱱ ᱜᱮ ᱢᱤᱫ ᱵᱟᱨ ᱠᱟᱛᱷᱟ ᱟᱸᱡᱚᱢᱟ, ᱪᱮᱫ ᱞᱮᱠᱟᱛᱮ ᱱᱤᱭᱟᱹ ᱫᱚ ᱜᱷᱚᱴᱱᱟ ᱦᱩᱭ ᱞᱮᱱᱟ ᱟᱨ ᱪᱮᱫ ᱞᱮᱠᱟᱛᱮ, ᱪᱮᱫ ᱵᱟᱵᱚᱫ ᱛᱮ ᱱᱤᱭᱟᱹ ᱫᱚ ᱩᱱᱠᱩ ᱦᱚᱲ ᱱᱤᱭᱟᱹ ᱯᱩᱨᱟᱹ ᱟᱛᱳ ᱠᱚ ᱨᱟᱯᱟᱜ ᱞᱮᱫ ᱠᱚᱣᱟ, ᱪᱮᱫ ᱠᱟᱨᱚᱱ ᱛᱮ, ᱚᱱᱟ ᱠᱚ ᱵᱩᱡᱷᱟᱹᱣᱟ᱾ ᱢᱟᱲᱟᱝ ᱨᱮ ᱜᱚᱢᱠᱮ, ᱟᱢᱟᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱫᱚ ᱠᱟᱞᱤᱫᱟᱥ ᱦᱮᱢᱵᱨᱚᱢ᱾ ᱠᱟᱞᱤᱫᱟᱥ ᱦᱮᱢᱵᱨᱚᱢ᱾ ᱟᱨ ᱱᱤᱭᱟᱹ ᱫᱚ ᱪᱮᱫ ᱡᱟᱭᱜᱟ ᱯᱟᱲᱟᱜ ᱠᱟᱱᱟ ᱥᱮ ᱞᱟᱹᱭ ᱢᱮ? ᱱᱤᱭᱟᱹ ᱫᱚ ᱨᱚᱯᱚᱥᱯᱩᱨ ᱟᱹᱫᱤᱵᱟᱹᱥᱤ ᱴᱚᱞᱟ᱾ ᱢᱤᱨᱜᱚᱸᱡᱽ ᱛᱷᱟᱱᱟ ᱯᱟᱲᱟᱜ ᱠᱟᱱᱟ? ᱢᱤᱨᱜᱚᱸᱡᱽ ᱛᱷᱟᱱᱟ᱾ ᱡᱮᱞᱟ ᱯᱩᱨᱱᱤᱭᱟ, ᱦᱮᱸ? ᱡᱮᱞᱟ ᱯᱩᱨᱱᱤᱭᱟ, ᱫᱷᱟᱢᱫᱟᱦᱟ ᱵᱞᱚᱠ᱾ ᱦᱮᱸ, ᱫᱷᱟᱢᱫᱟᱦᱟ ᱯᱨᱚᱠᱷᱚᱸᱰ, ᱴᱷᱤᱠ᱾ ᱟᱪᱪᱷᱟ, ᱡᱚ ᱱᱤᱭᱟᱹ ᱜᱷᱚᱴᱱᱟ ᱦᱩᱭ ᱞᱮᱱ, ᱛᱤᱱᱟᱹᱜ ᱨᱮ ᱜᱷᱚᱴᱱᱟ ᱦᱩᱭ ᱞᱮᱱᱟ? ᱱᱤᱭᱟᱹ ᱜᱷᱚᱴᱱᱟ ᱫᱚ ᱥᱩᱨᱩ ᱨᱮ 1956 ᱠᱷᱚᱡ ᱱᱤᱭᱟᱹ ᱜᱷᱚᱴᱱᱟ ᱫᱚ ᱥᱩᱨᱩ ᱟᱠᱟᱱᱟ᱾ ᱵᱟᱹᱴᱤᱫᱟᱨᱤ ᱮᱠᱴ ᱞᱟᱹᱲᱦᱟᱹᱭ᱾ ᱵᱟᱹᱴᱤᱫᱟᱨᱤ ᱮᱠᱴ ᱞᱟᱹᱲᱦᱟᱹᱭ ᱨᱮ? ᱦᱮᱸ᱾ ᱟᱪᱪᱷᱟ᱾ ᱱᱤᱭᱟᱹ ᱨᱮ ᱥᱩᱨᱩ ᱨᱮ ᱵᱟᱨᱭᱟ ᱦᱚᱲ ᱠᱤᱱ ᱠᱚ ᱜᱚᱡ ᱠᱮᱫ ᱠᱤᱱᱟ᱾ ᱥᱩᱨᱩ ᱨᱮ ᱵᱟᱨᱭᱟ ᱦᱚᱲ ᱠᱚ ᱜᱚᱡ ᱠᱤᱱᱟ, ᱦᱮᱸ᱾ ᱥᱚᱢᱨᱟᱭ ᱦᱮᱢᱵᱨᱚᱢ ᱟᱨ ᱞᱚᱠᱠᱷᱚᱱ᱾ ᱵᱚᱞᱮ ᱚᱱᱟ ᱞᱚᱠᱠᱷᱚᱱ ᱦᱮᱢᱵᱨᱚᱢ᱾ ᱚᱲᱟᱜ ᱟᱹᱣᱲᱤ ᱠᱚ ᱡᱮᱨᱮᱫ ᱠᱷᱚᱱ ᱞᱟᱦᱟ ᱨᱮ, ᱥᱩᱨᱩ ᱨᱮ? ᱚᱱᱟ ᱠᱷᱚᱡ ᱞᱟᱦᱟ ᱨᱮ᱾ ᱚᱱᱟ ᱞᱟᱦᱟ ᱠᱚ ᱜᱚᱡ ᱠᱮᱫ ᱠᱤᱱᱟ, ᱦᱮᱸ᱾ ᱴᱷᱤᱠ᱾ ᱤᱱᱟᱹ ᱜᱚᱡ ᱠᱟᱛᱮ ᱜᱮ ᱚᱱᱠᱟ ᱜᱮ ᱞᱟᱹᱲᱦᱟᱹᱭ ᱪᱟᱞᱟᱣ ᱤᱫᱤᱭᱮᱱᱟ᱾ ᱛᱚ ᱵᱟᱫᱽ ᱨᱮ 1971, 22 ᱱᱚᱵᱷᱮᱢᱵᱚᱨ 1971 ᱨᱮ ᱱᱩᱠᱩ ᱫᱚ ᱜᱷᱚᱴᱱᱟ ᱠᱚ ᱡᱟᱱᱟᱢ ᱠᱮᱫᱟ᱾ ᱟᱧᱡᱟᱢ ᱠᱚ ᱮᱢᱟᱣᱟᱫᱟ᱾ ᱦᱮᱸ, ᱟᱨ ᱵᱚᱫᱢᱟᱥ ᱦᱟᱱᱛᱮ ᱱᱟᱛᱮ ᱠᱷᱚᱡ ᱢᱟᱸᱜᱟᱣ ᱠᱟᱛᱮ, ᱵᱟᱱᱟᱨ ᱴᱚᱞᱟ ᱠᱚ ᱜᱷᱮᱨᱟᱣ ᱠᱟᱛᱮ, ᱡᱚᱜᱮ ᱟᱛᱳ ᱨᱮᱠᱚ ᱛᱟᱦᱮᱸ ᱠᱟᱱ, ᱩᱱᱠᱩ ᱠᱚ ᱜᱚᱡ ᱠᱮᱫ ᱠᱚᱣᱟ ᱟᱨ ᱥᱮᱸᱜᱮᱞ ᱨᱮᱦᱚᱸ ᱠᱚ ᱨᱟᱯᱟᱜ ᱠᱮᱫ ᱠᱚᱣᱟ᱾ ᱵᱚᱞᱮ ᱩᱱ ᱡᱚᱠᱷᱚᱱ ᱛᱤᱱᱟᱹᱜ ᱟᱛᱳ ᱛᱟᱦᱮᱸ ᱠᱟᱱᱟ, ᱛᱤᱱᱟᱹᱜ ᱚᱲᱟᱜ ᱛᱟᱦᱮᱸ ᱠᱟᱱᱟ, ᱵᱟᱲᱟᱭ ᱫᱟᱲᱮᱭᱟᱜ, ᱫᱤᱥᱟᱹ ᱫᱟᱲᱮᱭᱟᱜ ᱟᱢ? ᱩᱱ ᱡᱚᱠᱷᱟᱡ ᱫᱚ ᱵᱟᱱᱟᱨ ᱴᱚᱞᱟ 150 ᱜᱟᱱ᱾ ᱵᱟᱱᱟᱨ ᱴᱚᱞᱟ ᱨᱮ 150 ᱜᱟᱱ, ᱟᱢ ᱵᱩᱡᱷᱟᱹᱣ ᱢᱮ, ᱵᱚᱞᱮ 150 ᱚᱲᱟᱜ᱾ 150 ᱚᱲᱟᱜ ᱨᱮ ᱟᱨ ᱱᱚᱰᱮ 14 ᱴᱤ ᱠᱚ ᱫᱷᱟᱥᱟᱣ ᱟᱠᱟᱫ ᱠᱚᱣᱟ, 14 ᱴᱤ᱾ ᱟᱪᱪᱷᱟ, ᱱᱤᱭᱟᱹ ᱡᱚ ᱢᱟᱨᱟᱠ ᱠᱟᱱᱟ, ᱱᱤᱭᱟᱹ ᱪᱮᱫ ᱢᱚᱱᱫᱤᱨ ᱵᱮᱱᱟᱣ ᱠᱟᱱᱟ, ᱯᱩᱭ ᱛᱮ ᱢᱤᱫᱴᱮᱱ ᱱᱤᱭᱟᱹ ᱪᱮᱫ ᱢᱮᱛᱟᱜᱼᱟ, ᱢᱨᱤᱛᱤᱠᱟ ᱥᱛᱷᱚᱞ, ᱵᱚᱞᱮ ᱛᱤᱱᱟᱹᱜ ᱨᱮ ᱵᱮᱱᱟᱣ ᱠᱟᱱᱟ ᱱᱤᱭᱟᱹ ᱫᱚ? ᱱᱤᱭᱟᱹ ᱫᱚ 10-12 ᱥᱟᱞ ᱜᱟᱱ ᱦᱩᱭᱩᱜ ᱠᱟᱱᱟ᱾ 10-12 ᱥᱟᱞ ᱦᱩᱭᱩᱜ ᱠᱟᱱᱟ᱾ ᱟᱪᱪᱷᱟ, ᱱᱤᱭᱟᱹ ᱡᱚ ᱚᱠᱚᱭ ᱥᱚᱸᱜᱮ, ᱡᱟᱹᱢᱤᱱ ᱥᱚᱸᱜᱮ ᱟᱯᱮ ᱡᱷᱟᱜᱽᱲᱟᱜ ᱠᱟᱱ ᱛᱟᱦᱮᱸᱫ, ᱩᱱᱤ ᱫᱚ ᱚᱠᱚᱭ ᱛᱟᱦᱮᱸ ᱠᱟᱱᱟ ᱩᱱ ᱡᱚᱢᱟᱱᱟ ᱨᱮ? ᱚᱱᱟ ᱥᱚᱢᱚᱭ ᱨᱮ ᱮᱢᱯᱤ ᱦᱚᱸᱭ ᱛᱟᱦᱮᱸ ᱠᱟᱱᱟ, ᱠᱚᱵᱤ ᱦᱚᱸᱭ ᱛᱟᱦᱮᱸ ᱠᱟᱱᱟ, ᱥᱯᱤᱠᱟᱨ ᱦᱚᱸᱭ ᱛᱟᱦᱮᱸ ᱠᱟᱱᱟ ᱵᱤᱦᱟᱨ ᱨᱮᱱ᱾ ᱚᱠᱚᱭ ᱛᱟᱦᱮᱸ ᱠᱟᱱᱟ? ᱰᱟᱠᱛᱟᱨ ᱞᱚᱠᱥᱢᱤ ᱱᱟᱨᱟᱭᱚᱱ ᱥᱩᱫᱷᱟᱝᱥᱩ ᱥᱤᱝ᱾ ᱡᱤᱣᱮᱫ ᱜᱮ ᱢᱮᱱᱟᱭᱟ ᱥᱮ ᱜᱚᱡ ᱮᱱᱟᱭ? ᱜᱚᱡ ᱮᱱᱟᱭ ᱩᱱᱤ ᱫᱚ᱾ ᱟᱪᱪᱷᱟ, ᱜᱚᱡ ᱮᱱᱟᱭ ᱩᱱᱤ ᱫᱚ᱾ ᱟᱪᱪᱷᱟ, ᱩᱱᱤ ᱜᱚᱡ ᱮᱱ ᱠᱷᱟᱱ ᱢᱟ ᱮᱱᱛᱮᱫ ᱩᱱᱠᱩ ᱨᱮᱱ ᱡᱮ ᱱᱤᱛᱚᱜ ᱩᱱᱠᱩ ᱨᱮᱱ ᱦᱚᱯᱚᱱ ᱦᱮᱱᱟᱜ ᱠᱚᱣᱟ, ᱱᱤᱛᱚᱜ ᱱᱚᱜᱼᱚᱭ ᱡᱤᱛᱱᱟ ᱵᱷᱤ ᱥᱤᱭᱟᱹᱜ ᱠᱟᱱᱟ ᱯᱮ ᱠᱷᱮᱛ, ᱱᱤᱛᱚᱜ ᱠᱮᱥ ᱪᱟᱞᱟᱜ ᱠᱟᱱ ᱜᱮᱭᱟ ᱥᱮ ᱪᱮᱫ ᱞᱮᱠᱟ? ᱠᱮᱥ ᱫᱚ ᱩᱱᱠᱩ ᱫᱚᱠᱚ ᱮᱠ ᱛᱚᱨᱯᱷᱟ ᱠᱚ ᱰᱤᱜᱽᱨᱤ ᱠᱮᱫᱟ᱾ ᱟᱪᱪᱷᱟ᱾ ᱟᱞᱮ ᱩᱯᱚᱨ ᱨᱮ ᱞᱩᱴ ᱠᱮᱥ, ᱰᱟᱠᱮᱛᱤ ᱠᱮᱥ ᱠᱚ ᱞᱟᱜᱟᱣ ᱠᱮᱫᱟ ᱟᱨ ᱩᱱᱠᱩ ᱫᱚ ᱮᱠ ᱛᱚᱨᱯᱷᱟ ᱠᱚ ᱰᱤᱜᱽᱨᱤ ᱠᱮᱫᱟ᱾ ᱟᱪᱪᱷᱟ, ᱵᱚᱞᱮ ᱟᱯᱮ ᱩᱯᱚᱨ ᱜᱮ ᱞᱩᱴ ᱠᱮᱥ ᱡᱚᱛᱚ ᱩᱞᱴᱟᱹᱣ ᱛᱮ ᱟᱯᱮ ᱨᱮᱜᱮ? ᱟᱞᱮ ᱨᱮᱠᱚ ᱩᱞᱴᱟᱹᱣ ᱠᱮᱫᱟ᱾ ᱵᱚᱞᱮ ᱩᱯᱚᱨ ᱠᱷᱚᱱ ᱩᱱᱠᱩ ᱯᱩᱨᱟᱹ ᱟᱛᱳ ᱠᱚ ᱡᱮᱨᱮᱫ ᱮᱫᱟ ᱟᱨ ᱩᱯᱚᱨ ᱜᱮ ᱟᱯᱮ ᱜᱮ ᱠᱮᱥ ᱠᱚ ᱴᱷᱩᱠᱟᱹᱣ ᱯᱮᱭᱟ? ᱠᱮᱥ ᱠᱚ ᱴᱷᱩᱠᱟᱹᱣᱟᱫ ᱞᱮᱭᱟ᱾ ᱞᱩᱴ ᱢᱟᱨ ᱠᱚ, ᱦᱮᱸ? ᱦᱮᱸ᱾ ᱱᱤᱝᱠᱟᱱᱟᱜ ᱠᱮᱥ? ᱟᱨ ᱚᱱᱟ ᱥᱚᱢᱚᱭ ᱨᱮᱫᱚ ᱮᱱᱛᱮᱫ ᱞᱩᱴ ᱠᱮᱥ ᱨᱮ ᱯᱩᱞᱤᱥ ᱠᱚ ᱦᱤᱡᱩᱜᱼᱟ ᱟᱞᱮ ᱥᱟᱵ ᱞᱟᱹᱜᱤᱫ, ᱟᱞᱮ ᱚᱱᱠᱟ ᱜᱮᱞᱮ ᱫᱟᱹᱲ ᱵᱟᱲᱟᱭᱮᱫ ᱛᱟᱦᱮᱸᱜᱼᱟ᱾ ᱠᱟᱨᱛᱮ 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 ᱟᱫᱚ ᱟᱨᱦᱚᱸ ᱞᱮ ᱟᱥᱛᱷᱟᱭᱮᱱᱟ᱾ ᱟᱪᱪᱷᱟ᱾ ᱟᱸᱡᱚᱢ ᱯᱮ, ᱱᱚᱰᱮ 150 ᱚᱲᱟᱜ ᱨᱮ ᱢᱟᱱ ᱞᱤᱭᱟ ᱡᱟᱭ, ᱟᱢ 150 ᱚᱲᱟᱜ ᱨᱮ ᱯᱩᱱᱭᱟ ᱠᱟᱛᱮ ᱦᱚᱸ ᱜᱩᱱᱟᱭ ᱢᱮᱥᱮ, ᱛᱤᱱᱟᱹᱜ ᱦᱚᱲ ᱠᱚ ᱦᱩᱭᱩᱜ ᱠᱟᱱᱟ? ᱟᱨ ᱚᱱᱟ ᱦᱚᱸ ᱛᱤᱱᱟᱹᱜ ᱵᱟᱡᱮ ᱧᱤᱫᱟᱹ ᱠᱚ ᱡᱮᱨᱮᱫ ᱞᱮᱫᱟ, ᱟᱱᱫᱟᱡ ᱮᱢ ᱫᱤᱥᱟᱹ ᱫᱟᱲᱮᱭᱟᱜᱼᱟ ᱥᱮ ᱵᱟᱝ? 2 ᱵᱟᱡᱮ ᱫᱤᱱ᱾ 2 ᱵᱟᱡᱮ ᱫᱤᱱ ᱨᱮ? ᱫᱤᱱ ᱨᱮ᱾ 2 ᱵᱟᱡᱮ ᱫᱤᱱ ᱨᱮᱠᱚ ᱡᱮᱨᱮᱫ? 2 ᱵᱟᱡᱮ ᱫᱤᱱ ᱠᱷᱚᱱ ᱥᱩᱨᱩ ᱟᱠᱟᱱᱟ᱾ ᱫᱤᱱ ᱵᱷᱟᱹᱨᱤ᱾ ᱩᱱᱠᱩ ᱜᱷᱮᱨᱟᱣ ᱠᱟᱛᱮ ᱠᱚ ᱚᱲᱟᱜ ᱠᱚ ᱡᱮᱨᱮᱫ ᱞᱮᱫᱟ᱾ ᱛᱤᱱ ᱵᱷᱟᱹᱨᱤ ᱵᱚᱞᱮ ᱱᱤᱛ 2 ᱵᱟᱡᱮ ᱠᱷᱚᱱ ᱠᱚ ᱡᱮᱨᱮᱫ ᱠᱮᱫᱟ ᱜᱚᱴᱟ ᱧᱤᱫᱟᱹ ᱵᱚᱞᱮ? ᱦᱮᱸ, ᱧᱩᱦᱩᱢ ᱫᱷᱟᱹᱨᱤᱡ᱾ ᱧᱩᱦᱩᱢ ᱫᱷᱟᱹᱨᱤᱡ᱾ ᱵᱚᱞᱮ ᱪᱮᱫ ᱞᱮᱠᱟ ᱩᱱ ᱡᱚᱠᱷᱚᱱ ᱮᱢ ᱫᱤᱥᱟᱹ ᱫᱟᱲᱮᱭᱟᱜ ᱠᱟᱱ ᱜᱮᱭᱟ ᱩᱱ ᱡᱟᱢᱟᱱᱟ ᱨᱮ? ᱦᱮᱸ, ᱫᱤᱥᱟᱹᱭᱮᱫ ᱠᱟᱱ ᱜᱮᱭᱟ ᱛᱷᱚᱲᱟ ᱛᱷᱚᱲᱟ ᱫᱚ᱾ ᱩᱱ ᱡᱚᱠᱷᱚᱱ ᱫᱚ ᱠᱟᱹᱴᱤᱡ ᱜᱤᱧ ᱛᱟᱦᱮᱸ ᱠᱟᱱᱟ᱾ ᱵᱚᱞᱮ ᱚᱱᱮ ᱡᱤᱛᱱᱟ ᱵᱷᱤ ᱚᱲᱟᱜ ᱛᱟᱦᱮᱸ ᱠᱟᱱᱟ, ᱞᱚ ᱛᱚᱨᱚᱡ ᱜᱮ ᱛᱟᱦᱮᱸ ᱠᱟᱱᱟ, ᱪᱮᱫ ᱞᱮᱠᱟ? ᱦᱮᱸ, ᱞᱚ ᱛᱚᱨᱚᱡ ᱪᱟᱵᱟᱭᱮᱱᱟ ᱥᱟᱱᱟᱢ᱾ ᱟᱸᱡᱚᱢ ᱯᱮ, ᱵᱚᱞᱮ ᱤᱫᱷᱟᱨ ᱫᱷᱮᱭᱟᱱ ᱫᱤᱡᱤᱭᱮ, ᱞᱚ ᱛᱚᱨᱚᱡ ᱪᱟᱵᱟ ᱞᱮᱱᱟ ᱯᱩᱨᱟᱹ ᱟᱛᱳ᱾ ᱟᱯᱮ ᱵᱩᱡᱷᱟᱹᱣ ᱫᱟᱲᱮᱭᱟᱜ ᱠᱟᱱᱟ ᱡᱮ ᱱᱚᱰᱮ ᱚᱞ ᱟᱠᱟᱱ ᱡᱤᱛᱱᱟ ᱵᱷᱤ ᱢᱮᱱᱟᱜ ᱠᱚ ᱦᱚᱲ, 14 ᱴᱤ ᱠᱚ ᱜᱚᱡ ᱫᱟᱲᱮᱭᱟᱜᱼᱟ᱾ ᱟᱪᱪᱷᱟ, ᱟᱯᱮᱭᱟᱜ ᱟᱱᱫᱟᱡ 14 ᱦᱚᱲ ᱠᱚ ᱜᱚᱡᱚᱜᱼᱟ? ᱩᱱᱟᱹᱜ ᱰᱷᱮᱨ, 200 ᱮᱱᱛᱮ 150 ᱚᱲᱟᱜ ᱨᱮ 14 ᱦᱚᱲ ᱠᱚ ᱜᱚᱡᱚᱜᱼᱟ? ᱡᱟᱫᱮ ᱜᱮᱠᱚ ᱜᱚᱡ ᱠᱟᱱᱟ᱾ ᱡᱟᱫᱮ ᱜᱮ? ᱞᱚ ᱛᱚᱨᱚᱡ ᱮᱱᱟ ᱠᱚ ᱮᱱᱛᱮ, ᱚᱱᱟ ᱫᱚ ᱵᱟᱠᱚ ᱤᱭᱟᱹ ᱞᱮᱫᱟ, ᱟᱣᱩᱴ ᱞᱮᱫᱟ᱾ ᱱᱚᱰᱮ ᱧᱮᱞ ᱯᱮ, ᱟᱹᱫᱤᱵᱟᱹᱥᱤ ᱥᱚᱢᱟᱡᱽ ᱪᱮᱫ ᱞᱮᱠᱟᱱᱟᱜ ᱚᱛᱛᱟᱪᱟᱨ ᱦᱩᱭᱩᱜ ᱠᱟᱱᱟ, ᱞᱮᱠᱤᱱ ᱡᱮ ᱵᱚᱞᱮ ᱚᱠᱚᱭ ᱜᱚᱡᱚᱜ ᱠᱟᱱ ᱩᱱᱤᱭᱟᱜ ᱱᱟᱢ ᱦᱚᱸ ᱱᱚᱰᱮ ᱵᱟᱠᱚ ᱫᱚᱨᱥᱟᱣ ᱮᱫᱟ᱾ ᱛᱤᱱᱟᱹᱜ ᱵᱚᱞᱮ ᱠᱚᱢ ᱥᱮ ᱠᱚᱢ 150 ᱚᱲᱟᱜ ᱨᱮ ᱠᱚᱢ ᱥᱮ ᱠᱚᱢ ᱟᱢ 50 ᱥᱮ 60 ᱭᱟ 70-80 ᱦᱚᱲ ᱠᱚ ᱜᱚᱡ ᱮᱱᱟ, ᱞᱮᱠᱤᱱ ᱱᱚᱰᱮ ᱫᱚᱨᱥᱟᱣ ᱧᱮᱞᱟ 14 ᱴᱤ ᱠᱚ ᱩᱫᱩᱜ ᱮᱫ ᱠᱚᱣᱟ᱾ ᱛᱤᱱᱟᱹᱜ ᱫᱩᱠ ᱨᱮᱱᱟᱜ ᱠᱟᱛᱷᱟ᱾ ᱱᱤᱛᱚᱜ ᱟᱵᱚ ᱵᱟᱯᱮ ᱦᱩᱸᱥᱤᱭᱟᱹᱨ ᱞᱮᱱᱠᱷᱟᱱ, ᱵᱟᱯᱮ ᱠᱮᱴᱮᱡ ᱞᱮᱱᱠᱷᱟᱱ, ᱛᱚ ᱱᱤᱝᱠᱟ ᱜᱮ ᱟᱵᱚ ᱦᱚᱲ ᱠᱚ ᱞᱚ ᱜᱚᱡ ᱦᱚᱪᱚ ᱵᱚᱱᱟ᱾ ᱱᱤᱛᱚᱜ ᱡᱮᱛᱱᱟ ᱵᱤᱱ ᱧᱮᱞᱮᱫ ᱠᱚᱣᱟ ᱟᱵᱚ ᱟᱹᱫᱤᱵᱟᱹᱥᱤ ᱥᱚᱢᱟᱡᱽ ᱛᱟᱞᱟᱨᱮ, ᱵᱚᱞᱮ ᱩᱱᱟᱹᱜ ᱮᱠᱴᱤᱵᱷ ᱦᱚᱸ ᱵᱟᱹᱧ ᱟᱹᱭᱠᱟᱹᱣᱮᱫ ᱠᱚᱣᱟ᱾ ᱪᱮᱫᱟᱜ ᱱᱚᱰᱮᱱ ᱠᱚᱦᱚᱸ ᱠᱚᱲᱟ ᱦᱚᱸ ᱩᱱᱟᱹᱜ ᱮᱠᱴᱤᱵᱷ ᱵᱟᱹᱧ ᱟᱹᱭᱠᱟᱹᱣᱮᱫ ᱠᱚᱣᱟ᱾ ᱱᱤᱛᱚᱜ ᱩᱱᱟᱹᱜ ᱟᱯᱮ ᱛᱟᱞᱟᱨᱮ ᱤᱧ ᱱᱚᱰᱮ ᱥᱮ ᱤᱧ ᱠᱩᱞᱤ ᱢᱮᱛᱟᱣ ᱯᱮ, ᱟᱯᱮ ᱛᱟᱞᱟᱨᱮ ᱩᱱᱟᱹᱜ ᱞᱟᱹᱴᱩ ᱜᱷᱚᱴᱱᱟ ᱦᱩᱭᱱᱟ ᱥᱮ ᱮᱠᱴᱤᱵᱷ ᱡᱟᱹᱨᱩᱨᱤ ᱠᱟᱱᱟ, ᱱᱤᱛᱚᱜ ᱥᱚᱝᱵᱤᱫᱷᱟᱱ ᱵᱟᱰᱟᱭ ᱡᱟᱹᱨᱩᱨᱤ ᱠᱟᱱᱟ, ᱱᱤᱛᱚᱜ ᱟᱭᱢᱟ ᱞᱮᱠᱟᱱᱟᱜ ᱡᱚ ᱟᱵᱚ ᱵᱟᱧᱪᱟᱣ ᱞᱟᱹᱜᱤᱫ ᱢᱤᱫᱴᱮᱱ ᱰᱟᱦᱟᱨ ᱢᱮᱱᱟᱜᱼᱟ, ᱚᱱᱟ ᱵᱟᱰᱟᱭ ᱡᱟᱹᱨᱩᱨᱤ ᱠᱟᱱᱟ᱾ ᱞᱮᱠᱤᱱ ᱱᱤᱭᱟᱹ ᱠᱚ ᱚᱸᱰᱮᱱ ᱠᱚ ᱠᱚᱲᱟᱧ ᱦᱮᱡ ᱟᱠᱟᱱᱟ, ᱵᱚᱞᱮ ᱱᱟᱥᱮ ᱤᱧ ᱱᱩᱠᱩ ᱛᱮᱧ ᱴᱳ ᱞᱮᱫ ᱠᱚᱣᱟ ᱱᱟᱥᱮᱭᱟᱜ, ᱵᱚᱞᱮ ᱱᱚᱰᱮᱱ ᱠᱚ ᱠᱚᱲᱟ ᱦᱚᱸ ᱮᱠᱴᱤᱵᱷ ᱠᱚᱢ ᱜᱤᱧ ᱟᱹᱭᱠᱟᱹᱣᱮᱫ ᱠᱚᱣᱟ᱾ ᱟᱯᱮ ᱛᱟᱞᱟᱨᱮ ᱩᱱᱟᱹᱜ ᱞᱟᱹᱴᱩ ᱜᱷᱚᱴᱱᱟ ᱦᱩᱭᱱᱟ, ᱩᱱᱟᱹᱜ ᱞᱟᱹᱴᱩ ᱢᱤᱫᱴᱮᱱ ᱟᱯᱮ ᱨᱮᱱ ᱡᱮᱛᱱᱟ ᱵᱷᱤ ᱟᱛᱳ ᱠᱚ ᱨᱚ ᱛᱚᱨᱚᱡ ᱠᱮᱫᱟ, ᱞᱮᱠᱤᱱ ᱟᱯᱮ ᱫᱚ ᱮᱠᱴᱤᱵᱷ ᱦᱳᱱᱟ ᱪᱟᱦᱤᱭᱮ, ᱞᱮᱠᱤᱱ ᱱᱚᱰᱮᱱ ᱠᱚ ᱮᱠᱴᱤᱵᱷ ᱵᱟᱹᱱᱩᱜ ᱠᱚᱣᱟ ᱱᱤᱛᱚᱜ᱾ ᱱᱤᱭᱟᱹ ᱥᱮ ᱫᱩᱠ ᱧᱚᱜ ᱤᱧ ᱟᱹᱭᱠᱟᱹᱣ ᱮᱫᱟ᱾ ᱪᱮᱫᱟᱜ ᱩᱱᱟᱹᱜ ᱜᱷᱚᱴᱱᱟ ᱨᱮ, ᱩᱱᱟᱹᱜ ᱞᱟᱹᱴᱩ ᱜᱷᱚᱴᱱᱟ ᱨᱮ ᱠᱚᱢ ᱥᱮ ᱠᱚᱢ 40, 50 ᱥᱮ 100 ᱦᱚᱲ ᱠᱚ ᱜᱚᱡ ᱮᱱᱟ, ᱞᱮᱠᱤᱱ ᱚᱱᱟ ᱠᱳᱭ ᱜᱤᱱᱛᱤ ᱵᱟᱝ ᱛᱟᱦᱮᱸ ᱠᱟᱱᱟ, ᱞᱮᱠᱤᱱ ᱱᱚᱰᱮ ᱱᱤᱛ ᱦᱟᱹᱵᱤᱡ ᱦᱚᱸ ᱱᱚᱰᱮ ᱱᱤᱛ ᱫᱷᱟᱹᱨᱤᱡ ᱦᱚᱸ ᱫᱷᱟᱢᱠᱤ ᱠᱚ ᱮᱢᱟ ᱞᱮ ᱠᱟᱱᱟ᱾ ᱛᱮᱦᱮᱧ ᱦᱟᱹᱵᱤᱡ ᱦᱚᱸ? ᱟᱨ ᱟᱸᱡᱚᱢ ᱯᱮ, ᱛᱮᱦᱮᱧ ᱦᱚᱸ ᱧᱮᱞ ᱢᱮ, ᱧᱮᱞ ᱯᱮ, 1971 ᱨᱮ ᱱᱤᱭᱟᱹ ᱜᱷᱚᱴᱱᱟ ᱦᱩᱭ ᱞᱮᱱᱟ, ᱟᱨ ᱱᱤᱛᱚᱜ 2025 ᱪᱟᱞᱟᱜ ᱠᱟᱱᱟ, ᱠᱚᱢ ᱥᱮ ᱠᱚᱢ 50-60 ᱜᱟᱱ ᱥᱟᱞ ᱜᱟᱱ ᱦᱩᱭᱩᱜ ᱠᱟᱱᱟ ᱱᱤᱭᱟᱹ ᱫᱚ᱾ ᱮᱱᱦᱚᱸ ᱵᱚᱞᱮ ᱱᱤᱛ ᱦᱚᱸ ᱫᱷᱟᱢᱠᱤ ᱠᱚ ᱩᱫᱩᱜ ᱟᱯᱮ ᱠᱟᱱᱟ᱾ ᱦᱮᱸ, ᱫᱷᱟᱢᱠᱤ ᱠᱚ ᱩᱫᱩᱜ᱾ ᱛᱤᱱᱟᱹᱜ ᱚᱛ ᱦᱮᱱᱟᱜᱼᱟ ᱟᱯᱮᱭᱟᱜ ᱨᱮ ᱱᱚᱣᱟ ᱛᱟᱞᱟ ᱨᱮ? ᱦᱮᱸ, ᱱᱤᱛᱚᱜ ᱵᱟᱱᱟᱨ ᱴᱚᱞᱟ ᱢᱤᱞᱟᱹᱣ ᱛᱮ 300 ᱜᱟᱱ ᱞᱮ ᱥᱤᱭᱟᱜ ᱠᱟᱱᱟ᱾ 300 ᱵᱤᱜᱷᱟᱹ? 300 ᱵᱤᱜᱷᱟᱹ᱾ ᱦᱮᱸ, ᱵᱚᱞᱮ ᱮᱱᱦᱚᱸ ᱫᱷᱟᱢᱠᱤ ᱠᱚ ᱵᱟᱭ ᱮᱢᱟ ᱯᱮ ᱠᱟᱱᱟ? ᱦᱮᱸ᱾ ᱚ᱾ ᱵᱚᱞᱮ 300 ᱮᱠᱚᱲ ᱞᱟᱜᱽᱵᱷᱟᱜᱽ ᱢᱮᱱᱟᱜ ᱛᱟᱠᱚᱣᱟ ᱱᱤᱭᱟᱹ ᱟᱛᱳ ᱨᱮᱱᱟᱜ, ᱵᱚᱞᱮ ᱡᱤᱛᱱᱟ ᱵᱷᱤ ᱡᱩᱛᱮ ᱛᱟᱦᱮᱸ ᱠᱚ, ᱡᱩᱛ ᱟᱵᱟᱫᱮᱫ ᱠᱟᱱ ᱛᱟᱦᱮᱸᱜᱼᱟ᱾ ᱟᱫᱚ ᱚᱱᱟ 300 ᱮᱠᱚᱲ, ᱚᱱᱛᱮ ᱦᱤᱡᱩᱜ ᱢᱮᱥᱮ᱾ ᱢᱚᱛᱞᱚᱵ 600 ᱵᱤᱜᱷᱟ᱾ ᱛᱤᱱᱟᱹᱜ ᱤᱭᱟᱹ, 300 ᱮᱠᱚᱲ ᱮᱢ ᱞᱟᱹᱭᱫᱟ? ᱦᱳᱭ᱾ ᱚ, 300 ᱮᱠᱚᱲ ᱨᱮᱱᱟᱜ ᱱᱚᱰᱮ ᱡᱷᱟᱜᱽᱲᱟ ᱪᱟᱞᱟᱜ ᱠᱟᱱ ᱛᱟᱦᱮᱸᱜᱼᱟ, ᱞᱮᱠᱤᱱ ᱱᱚᱰᱮ ᱚᱠᱚᱭ ᱩᱱᱤ ᱵᱤᱫᱷᱟᱭᱚᱠ ᱛᱟᱦᱮᱸ ᱠᱟᱱᱟ ᱚᱱᱟ ᱤᱭᱟᱹ ᱨᱮ? ᱰᱚᱠᱴᱚᱨ ᱞᱚᱠᱥᱢᱤ ᱱᱟᱨᱟᱭᱚᱱ ᱥᱩᱫᱷᱟᱝᱥᱩ ᱥᱤᱝ᱾ ᱰᱚᱠᱴᱚᱨ ᱞᱚᱠᱥᱢᱤ ᱱᱟᱨᱟᱭᱚᱱ ᱥᱩᱫᱷᱟᱝᱥᱩ ᱥᱤᱝ ᱮ ᱛᱟᱦᱮᱸ ᱠᱟᱱᱟ ᱵᱤᱫᱷᱟᱭᱚᱠ, ᱟᱨ ᱩᱱᱤᱭᱟᱜ ᱱᱮᱛᱨᱤᱛᱵ ᱛᱮᱜᱮ ᱱᱤᱭᱟᱹ ᱠᱚ ᱠᱟᱱᱰ ᱦᱩᱭᱱᱟ᱾ ᱯᱮ ᱧᱮᱞ ᱫᱟᱲᱮᱭᱟᱜ ᱠᱟᱱᱟ ᱛᱤᱱᱟᱹᱜ ᱫᱩᱠᱷᱚᱫ ᱠᱟᱛᱷᱟ ᱠᱟᱱᱟ᱾ ᱟᱨ ᱵᱚᱞᱮ ᱦᱚᱸ ᱧᱮᱞ ᱯᱮ, ᱦᱚᱸ ᱧᱮᱞ ᱯᱮ, ᱵᱮᱱᱟᱣ ᱠᱟᱱᱟ ᱱᱚᱰᱮ ᱡᱮ ᱥᱚᱢᱟᱫᱷᱤ ᱵᱮᱱᱟᱣ ᱠᱟᱱᱟ, ᱱᱤᱭᱟᱹ ᱟᱹᱰᱤ ᱫᱩᱠ ᱟᱹᱭᱠᱟᱹᱜ ᱠᱟᱱᱟ᱾ ᱯᱮ ᱯᱟᱲᱦᱟᱣ ᱫᱟᱲᱮᱭᱟᱜ ᱠᱟᱱᱟ ᱚᱸᱰᱮ ᱟᱭᱢᱟ ᱞᱮᱠᱟᱱᱟᱜ ᱦᱚᱲᱟᱜ ᱚᱞ ᱠᱟᱱᱟ᱾ ᱟᱯᱮ ᱯᱟᱲᱦᱟᱣ ᱯᱮ, ᱧᱮᱞ ᱦᱚᱪᱚᱭᱮᱫ ᱯᱮ᱾ ᱦᱮᱸ, ᱟᱫᱚ ᱟᱨᱦᱚᱸ ᱢᱤᱫ ᱵᱟᱨ ᱠᱟᱛᱷᱟ ᱜᱟᱞᱢᱟᱨᱟᱣ ᱢᱮᱱᱟᱜᱼᱟ᱾ ᱟᱭᱮ ᱤᱫᱷᱟᱨ᱾ ᱟᱨ ᱱᱤᱛᱚᱜ ᱟᱨ ᱡᱤᱛᱱᱟ ᱵᱷᱤ ᱡᱟᱢᱤᱱ ᱦᱮᱱᱟᱜ, ᱱᱤᱛᱚᱜ ᱟᱨ ᱠᱚ ᱫᱷᱟᱢᱠᱤ ᱯᱮ ᱮᱢᱟ ᱯᱮ ᱠᱟᱱᱟ᱾ ᱛᱚ ᱵᱚᱞᱮ ᱡᱟᱦᱟᱱᱟᱜ ᱟᱯᱮ ᱴᱷᱳᱥ ᱡᱚᱵᱟᱵ ᱵᱟᱯᱮ ᱮᱢ ᱫᱟᱲᱮᱭᱟᱜ ᱠᱟᱱᱟ ᱥᱮ ᱪᱮᱫ ᱞᱮᱠᱟ? ᱦᱮᱸ, ᱵᱚᱛᱚᱨ ᱦᱚᱪᱚᱭᱮᱫ ᱞᱮᱭᱟ ᱠᱚ, ᱜᱚᱡ ᱯᱮᱭᱟ ᱟᱨᱦᱚᱸ ᱯᱟᱹᱦᱤᱞ ᱪᱮᱫ ᱞᱮᱠᱟ ᱜᱷᱚᱴᱱᱟ ᱦᱩᱭ ᱞᱮᱱᱟ ᱚᱱᱠᱟ ᱜᱮ ᱟᱨᱦᱚᱸ ᱞᱮ ᱜᱷᱚᱴᱱᱟᱭᱟ᱾ ᱟᱪᱪᱷᱟ, ᱱᱤᱭᱟᱹ ᱟᱛᱳ ᱨᱮ ᱛᱤᱱᱟᱹᱜ ᱮᱠᱴᱤᱵᱷ ᱦᱮᱱᱟᱜ ᱠᱚᱣᱟ? ᱠᱚᱲᱟ ᱛᱤᱱᱟᱹᱜ ᱦᱮᱱᱟᱜ ᱠᱚᱣᱟ? ᱦᱮᱸ, ᱠᱚᱲᱟ ᱢᱮᱱᱟᱜ ᱠᱚᱣᱟ ᱱᱤᱛᱚᱜ 50-60 ᱜᱟᱱ᱾ 50-60 ᱨᱮ ᱛᱤᱱᱟᱹᱜ ᱠᱚ ᱯᱟᱲᱦᱟᱣ ᱠᱟᱱᱟ? ᱯᱟᱲᱦᱟᱣ ᱠᱟᱱᱟ ᱠᱚ ᱢᱮᱴᱨᱤᱠ ᱯᱟᱥ, 9 ᱢᱮᱴᱨᱤᱠ, ᱤᱱᱴᱟᱨ, ᱵᱤᱮ ᱫᱷᱟᱹᱨᱤᱡ᱾ ᱟᱪᱪᱷᱟ, ᱡᱟᱫᱟᱛᱟᱨ ᱮᱠᱴᱤᱵᱷ ᱠᱚᱲᱟ ᱛᱤᱱᱟᱹᱜ ᱢᱮᱱᱟᱜ ᱠᱚᱣᱟ? ᱮᱠᱴᱤᱵᱷ ᱠᱚᱲᱟ? 10ᱴᱤ᱾ 10ᱴᱤ᱾ 10ᱴᱤ ᱠᱚᱲᱟ ᱮᱠᱴᱤᱵᱷ ᱨᱮ ᱵᱚᱞᱮ ᱟᱨᱚ ᱱᱤᱛᱚᱜ ᱟᱯᱮ ᱟᱛᱳ ᱤᱧ ᱢᱮᱱᱟ ᱵᱚᱞᱮ ᱮᱠᱴᱤᱵᱷ ᱡᱟᱹᱨᱩᱨᱤ ᱠᱟᱱᱟ᱾ ᱠᱚᱢ ᱥᱮ ᱠᱚᱢ 300 ᱵᱤᱜᱷᱟᱹ, 300 ᱮᱠᱚᱲ ᱟᱯᱮ ᱠᱷᱮᱛᱤᱭᱮᱫᱟ, ᱛᱚ ᱮᱠᱴᱤᱵᱷ ᱡᱟᱹᱨᱩᱨᱤ ᱠᱟᱱᱟ᱾ ᱦᱟᱨ ᱮᱠ ᱥᱚᱝᱥᱛᱷᱟ ᱨᱮ ᱪᱟᱞᱟᱜ ᱡᱟᱹᱨᱩᱨᱤ ᱠᱟᱱᱟ, ᱥᱮ ᱦᱟᱨ ᱮᱠ ᱡᱟᱭᱜᱟ ᱨᱮ ᱪᱟᱞᱟᱜ ᱡᱟᱹᱨᱩᱨᱤ ᱠᱟᱱᱟ, ᱥᱮ ᱟᱭᱢᱟ ᱞᱮᱠᱟᱱ ᱱᱤᱛᱚᱜ ᱥᱚᱝᱵᱤᱫᱷᱟᱱ ᱨᱮᱱᱟᱜ ᱡᱚ ᱟᱵᱚᱣᱟᱜ ᱡᱚ ᱚᱞ ᱢᱮᱱᱟᱜᱼᱟ, ᱥᱮ ᱥᱚᱝᱵᱤᱫᱷᱟᱱ ᱞᱮᱠᱟ ᱡᱚᱲᱚ ᱢᱮᱱᱟᱜᱼᱟ, ᱚᱱᱟ ᱠᱚ ᱡᱚᱛᱚ ᱡᱟᱱᱠᱟᱨᱤ ᱦᱟᱛᱟᱣ ᱡᱟᱹᱨᱩᱨᱤ ᱠᱟᱱᱟ᱾ ᱥᱮ ᱟᱭᱢᱟ ᱞᱮᱠᱟᱱ ᱮᱠᱴ ᱡᱮ ᱤᱭᱟᱹ ᱵᱟᱰᱟᱭ ᱡᱟᱹᱨᱩᱨᱤ ᱠᱟᱱᱟ, ᱞᱮᱠᱤᱱ ᱚᱸᱰᱮᱱ ᱠᱚ ᱠᱚᱲᱟ ᱩᱱᱟᱹᱜ ᱮᱠᱴᱤᱵᱷ ᱵᱟᱹᱧ ᱟᱹᱭᱠᱟᱹᱣᱮᱫ ᱠᱚᱣᱟ᱾ ᱱᱩᱠᱩ ᱠᱚᱲᱟ ᱵᱟᱨᱮᱛᱮ ᱟᱢ ᱪᱮᱫ ᱮᱢ ᱢᱮᱱ ᱠᱮᱭᱟ? ᱱᱩᱠᱩ ᱠᱚᱲᱟ ᱵᱟᱨᱮᱛᱮ ᱪᱮᱫ ᱤᱧ ᱢᱮᱱᱟ, ᱮᱠᱴᱤᱵᱷ ᱡᱟᱹᱨᱩᱲᱟ ᱱᱤᱛ ᱦᱚᱸ᱾ ᱦᱮᱸ, ᱴᱷᱤᱠ ᱜᱮᱭᱟ, ᱟᱸᱡᱚᱢ ᱠᱮᱫᱟ ᱯᱮ ᱢᱤᱫ ᱵᱟᱨ ᱠᱟᱛᱷᱟ, ᱞᱮᱠᱤᱱ ᱠᱟᱹᱦᱤ ᱱᱟ ᱠᱟᱹᱦᱤ ᱟᱵᱚ ᱥᱚᱢᱟᱡᱽ ᱛᱟᱞᱟᱨᱮ ᱡᱟᱭᱜᱟ ᱡᱟᱭᱜᱟ ᱨᱮ ᱟᱵᱚ ᱵᱚᱱ ᱠᱚᱪᱞᱚᱱ ᱦᱚᱪᱚᱜ ᱠᱟᱱᱟ ᱵᱚᱱ, ᱞᱤᱵᱟᱹᱰ᱾ ᱦᱳᱭ, ᱚᱱᱟ ᱫᱚ ᱮᱠᱛᱟ ᱫᱚ ᱟᱯᱮ ᱯᱮ ᱫᱚᱦᱚᱭᱟ ᱛᱚᱵᱮ ᱱᱤ, ᱢᱮᱱ ᱠᱮᱫ ᱞᱮᱠᱟ ᱵᱚᱞᱮ ᱟᱵᱚ ᱥᱚᱢᱟᱡᱽ ᱛᱟᱞᱟᱨᱮ ᱟᱭᱢᱟ ᱵᱚᱱ ᱠᱚᱪᱞᱚᱱ ᱦᱚᱪᱚᱜ ᱠᱟᱱᱟ, ᱞᱤᱢᱵᱟᱹᱰ ᱦᱚᱪᱚᱜ ᱠᱟᱱᱟ, ᱜᱚᱡ ᱦᱚᱪᱚᱜ ᱠᱟᱱᱟ ᱵᱚᱱ, ᱱᱚᱜᱼᱚᱭ ᱜᱚᱰᱚ ᱞᱮᱠᱟ ᱠᱚ ᱨᱟᱯᱟᱜ ᱦᱚᱪᱚᱭᱮᱱᱟ᱾ ᱞᱮᱠᱤᱱ ᱱᱤᱛ ᱦᱟᱹᱵᱤᱡ ᱵᱟᱢ ᱦᱩᱥᱤᱭᱟᱹᱨᱚᱜ ᱠᱷᱟᱱ ᱛᱤᱱ ᱡᱚᱠᱷᱚᱱ ᱮᱢ ᱦᱩᱥᱤᱭᱟᱹᱨᱚᱜᱼᱟ? ᱛᱤᱱ ᱡᱚᱠᱷᱚᱱ ᱟᱢᱟᱜ ᱚᱲᱟᱜ ᱞᱚ ᱛᱚᱨᱚᱡᱚᱜᱼᱟ, ᱩᱱ ᱡᱚᱠᱷᱚᱱ ᱮᱢ ᱦᱩᱥᱤᱭᱟᱹᱨᱚᱜᱼᱟ? ᱛᱤᱱ ᱡᱚᱠᱷᱮᱡ ᱟᱢᱨᱮᱱ ᱵᱚᱭᱦᱟ ᱠᱩᱲᱤ ᱥᱮ ᱵᱚᱭᱦᱟ ᱠᱚᱠᱚ ᱫᱟᱞ ᱜᱚᱡ ᱠᱚᱣᱟ, ᱩᱱ ᱡᱚᱠᱷᱮᱡ ᱮᱢ ᱦᱩᱸᱥᱤᱭᱟᱹᱨᱚᱜᱼᱟ᱾ ᱚᱱᱟᱛᱮ ᱞᱟᱦᱟᱨᱮ ᱮᱠᱴᱤᱵᱷᱚᱜ ᱢᱮ, ᱞᱟᱦᱟᱨᱮ ᱱᱤᱛᱚᱜ ᱵᱩᱫᱽᱫᱷᱤ ᱵᱤᱪᱟᱹᱨ ᱟᱹᱜᱩᱭ ᱛᱟᱢ ᱟᱢᱟᱜ ᱫᱤᱢᱟᱜᱽ ᱠᱷᱚᱡ, ᱟᱢᱟᱜ ᱦᱚᱲᱢᱚ ᱨᱮ᱾ ᱪᱮᱫ ᱞᱮᱠᱟ ᱩᱱᱟᱹᱜ ᱦᱚᱲ ᱠᱚ ᱜᱚᱡ ᱮᱱᱟ, ᱟᱨ ᱚᱱᱟ ᱚᱱᱠᱟ ᱞᱮᱠᱟᱛᱮ ᱢᱟᱭᱟᱝ ᱵᱟᱝ ᱦᱮᱰᱮᱡᱚᱜ ᱠᱟᱱᱟ᱾ ᱤᱧ ᱢᱟ ᱱᱚᱰᱮᱱᱟᱜ ᱠᱟᱛᱷᱟ ᱟᱸᱡᱚᱢ ᱛᱮᱜᱮ ᱢᱟᱭᱟᱝ ᱦᱮᱰᱮᱡᱚᱜ ᱠᱟᱱ ᱛᱤᱧᱟᱹ᱾ ᱞᱮᱠᱤᱱ ᱱᱚᱰᱮᱱ ᱠᱚ ᱦᱚᱲᱟᱜ ᱤᱧ ᱢᱟ ᱫᱩᱠ ᱧᱮᱞ ᱥᱮ ᱱᱚᱰᱮᱱᱟᱜ ᱥᱳᱪ ᱧᱮᱞ ᱛᱮ ᱤᱧ ᱢᱟ ᱟᱹᱰᱤ ᱤᱧ ᱜᱮ ᱨᱟᱨᱟᱜ ᱢᱚᱱᱮᱭᱤᱧᱟ᱾ ᱢᱟ ᱛᱚᱵᱮ ᱱᱤᱝᱠᱟᱱ ᱵᱷᱤᱰᱤᱭᱳ ᱟᱨ ᱱᱤᱝᱠᱟᱱᱟᱜ ᱠᱷᱚᱵᱚᱨ ᱟᱸᱡᱚᱢ ᱞᱟᱹᱜᱤᱫ ᱫᱚ ᱱᱤᱭᱟᱹ ᱪᱮᱱᱮᱞ ᱥᱟᱵᱥᱠᱨᱟᱭᱤᱵ ᱠᱟᱜ ᱯᱮ, ᱱᱤᱭᱟᱹ NH news Bihar. ᱱᱤᱝᱠᱟᱱᱟᱜ ᱧᱟᱢ ᱞᱟᱹᱜᱤᱫ ᱛᱮᱫᱚ ᱥᱟᱵᱥᱠᱨᱟᱭᱤᱵ ᱠᱟᱛᱮ ᱥᱮᱭᱟᱨ ᱦᱚᱸ ᱡᱟᱹᱨᱩᱨᱤ ᱠᱟᱱ ᱜᱮᱭᱟ᱾ ᱢᱟ ᱛᱚᱵᱮ ᱟᱨᱦᱚᱸ ᱧᱟᱯᱟᱢ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾